ᱥᱳ ᱦᱮᱞᱳ ᱯᱷᱨᱮᱱᱰᱥ, ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱢᱤᱫᱴᱮᱡ ᱟᱯᱠᱟᱢᱤᱝ ᱡᱟᱛᱨᱟ ᱠᱮ ᱵᱟᱨᱮ ᱛᱮᱧ ᱞᱟᱹᱭ ᱟᱵᱚᱱᱟ, ᱡᱟᱦᱟᱸ ᱨᱮᱱᱟᱜ ᱡᱟᱛᱨᱟ ᱨᱮᱱᱟᱜ ᱰᱮᱴ ᱫᱚ ᱠᱟᱱᱟ 28/1/2000, ᱱᱚᱜᱼᱚᱭ ᱯᱮ ᱧᱮᱞ ᱫᱟᱲᱮᱭᱟᱜᱼᱟ, 2023᱾ ᱟᱨ ᱱᱚᱣᱟ ᱨᱮᱫᱚ ᱯᱮ ᱧᱮᱞ ᱧᱟᱢᱮᱭᱟ ᱨᱚᱜᱷᱩᱱᱟᱛᱷ ᱴᱩᱰᱩ, ᱡᱟᱦᱟᱸ ᱫᱚ ᱟᱵᱚ ᱨᱚᱜᱷᱩ ᱫᱟᱫᱟ ᱢᱮᱱᱛᱮ ᱵᱚᱱ ᱵᱟᱲᱟᱭᱮᱭᱟ᱾ ᱟᱨ ᱱᱚᱣᱟ ᱡᱟᱛᱨᱟ ᱫᱚ ᱢᱮᱱᱟᱜᱼᱟ ᱟᱞᱮ ᱱᱚᱣᱟ ᱜᱤᱨᱤᱰᱤ ᱨᱮ, ᱡᱟᱦᱟᱸ ᱫᱚ ᱱᱚᱜᱼᱚᱭ ᱱᱚᱰᱮᱱᱟᱜ ᱯᱨᱟᱭᱤᱡᱽ ᱠᱚ ᱮᱢ ᱠᱟᱣᱫᱟ ᱱᱚᱣᱟ᱾ ᱟᱨ ᱵᱟᱠᱤ ᱚᱨ ᱵᱷᱤ ᱵᱚᱦᱩᱛ ᱠᱩᱪ ᱢᱮᱱᱟᱜᱼᱟ, ᱡᱚ ᱠᱤ ᱟᱯᱮ ᱫᱚ ᱚᱱᱟ ᱡᱟᱛᱨᱟ ᱴᱟᱺᱰᱤ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱥᱳ ᱟᱜᱟᱨ ᱟᱯᱮ ᱜᱤᱨᱤᱰᱤ ᱡᱮᱞᱟ ᱠᱷᱚᱱ ᱢᱮᱱᱟᱜ ᱯᱮᱭᱟ, ᱛᱚ ᱟᱨᱟᱢ ᱛᱮ ᱱᱚᱣᱟ ᱡᱟᱛᱨᱟ ᱯᱮ ᱮᱴᱮᱱᱰ ᱫᱟᱲᱮᱭᱟᱜᱼᱟ᱾ ᱱᱚᱣᱟ ᱨᱮᱱᱟᱜ ᱮᱰᱨᱮᱥ ᱱᱚᱰᱮ ᱢᱮᱱᱟᱜᱼᱟ, ᱟᱨ ᱡᱟᱫᱟ ᱠᱷᱚᱱ ᱡᱟᱫᱟ ᱰᱤᱥᱠᱨᱤᱯᱥᱚᱱ ᱨᱮ ᱞᱤᱝᱠ, ᱰᱤᱥᱠᱨᱤᱯᱥᱚᱱ ᱨᱮ ᱯᱩᱨᱟᱹ ᱰᱤᱴᱮᱞ ᱤᱧ ᱚᱞ ᱠᱟᱜᱼᱟ ᱠᱤ ᱚᱠᱟᱨᱮ ᱱᱚᱣᱟ ᱡᱟᱛᱨᱟ ᱢᱮᱱᱟᱜᱼᱟ ᱵᱟᱹᱱᱩᱜᱼᱟ, ᱟᱨ ᱱᱚᱣᱟ ᱡᱟᱛᱨᱟ ᱨᱮᱱ ᱚᱠᱚᱭ ᱠᱟᱱᱟ ᱦᱤᱨᱳ, ᱥᱟᱱᱟᱢᱟᱜ ᱴᱤᱠᱤᱴ ᱠᱚᱨᱮᱱᱟᱜ ᱮᱰᱨᱮᱥ ᱠᱚ ᱥᱟᱹᱦᱤ ᱛᱮ᱾ ᱦᱟᱞᱟᱸᱠᱤ ᱱᱚᱰᱮ ᱩᱞᱴᱟᱹ ᱧᱮᱞᱚᱜ ᱠᱟᱱᱟ ᱥᱮ, ᱪᱮᱫᱟᱜ ᱥᱮ ᱯᱷᱨᱚᱱᱴ ᱠᱮᱢᱮᱨᱟ ᱛᱮ ᱵᱷᱤᱰᱤᱭᱳᱧ ᱥᱩᱴ ᱮᱫᱟ, ᱛᱚ ᱚᱱᱟᱛᱮ ᱥᱟᱭᱟᱫ ᱩᱞᱴᱟᱹ ᱯᱮ ᱧᱮᱞ ᱧᱟᱢ ᱮᱫᱟ᱾ ᱛᱚ ᱚᱱᱟ ᱞᱟᱹᱜᱤᱫ ᱛᱮ ᱱᱟᱭᱟ ᱢᱤᱫᱴᱮᱡ, ᱢᱚᱛᱞᱚᱵ ᱰᱤᱥᱠᱨᱤᱯᱥᱚᱱ ᱨᱮ ᱡᱚᱛᱚᱣᱟᱜ ᱪᱤᱡᱽ ᱤᱧ ᱮᱢᱟᱜᱼᱟ, ᱪᱟᱞᱟᱣ ᱠᱟᱛᱮ ᱚᱸᱰᱮ ᱯᱮ ᱪᱮᱠ ᱟᱣᱩᱴ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱟᱯᱰᱮᱴ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾